ᱥᱚᱨᱠᱟᱨ ᱟᱵᱚ ᱵᱷᱳᱴ ᱮᱢ ᱠᱟᱛᱮ, ᱢᱤᱢᱤᱫᱴᱟᱝ ᱵᱷᱳᱴ ᱮᱢ ᱠᱟᱛᱮ ᱵᱚᱱ ᱵᱮᱱᱟᱣ ᱟᱠᱟᱫᱮᱭᱟ, ᱩᱱᱤ ᱥᱚᱨᱠᱟᱨ ᱟᱵᱚ ᱢᱤᱢᱤᱫᱴᱟᱝ ᱵᱷᱳᱴ ᱟᱯᱚᱥ ᱩᱢᱟᱹᱨ ᱠᱟᱛᱮ ᱵᱚᱱ ᱧᱩᱨ ᱫᱟᱲᱮᱭᱟᱭᱟ᱾ ᱟᱯᱮᱭᱟᱜ ᱟᱜ ᱥᱟᱨ ᱠᱟᱹᱯᱤ ᱛᱟᱨᱣᱟᱲᱮ ᱡᱚᱛᱚ ᱚᱲᱟᱜ ᱨᱮ ᱫᱚᱦᱚᱭ ᱯᱮ᱾ ᱤᱱᱟᱹ ᱠᱚ ᱟᱵᱚᱨᱮᱱ ᱦᱚᱲ ᱫᱚ ᱡᱟᱦᱟᱸᱭ ᱠᱚ ᱠᱟᱹᱯᱤ ᱛᱟᱨᱣᱟᱲᱮ ᱠᱷᱟᱱᱟ ᱢᱤᱫ ᱦᱚᱲ ᱵᱟᱠᱚ ᱚᱰᱚᱠ ᱫᱟᱲᱮᱭᱟᱜ ᱠᱟᱱᱟ, ᱢᱤᱫ ᱛᱮ ᱡᱩᱢᱤᱫ ᱠᱟᱛᱮ ᱢᱤᱫ ᱦᱚᱲ ᱵᱤᱨᱳᱫᱷ ᱵᱟᱠᱚ ᱫᱟᱲᱮᱭᱟᱜ ᱠᱟᱱᱟ᱾ ᱞᱟᱡᱟᱣ ᱵᱩᱡᱷᱟᱹᱜᱼᱟ ᱛᱮᱦᱮᱧ᱾ ᱥᱟᱞᱟᱜ ᱜᱮ ᱯᱷᱳᱱ ᱛᱮ ᱦᱟᱭ ᱦᱮᱞᱳᱭᱟᱵᱚᱱ, ᱯᱷᱳᱱ ᱨᱤᱝ ᱴᱳᱱ ᱨᱤᱝ ᱡᱩᱫᱤ ᱨᱤᱥᱤᱵᱷ ᱜᱮᱭᱟ, ᱮᱱᱠᱷᱟᱱ ᱦᱤᱨᱞᱟᱹ ᱢᱟᱨᱟᱝ ᱵᱩᱨᱩ, ᱡᱚᱦᱟᱨ ᱢᱟᱨᱟᱝ ᱵᱩᱨᱩ ᱢᱮᱱ ᱠᱟᱛᱮ ᱵᱚᱱ ᱥᱣᱟᱜᱚᱛᱚᱜ ᱢᱟ᱾ ᱚᱠᱚᱭ ᱦᱚᱸ ᱵᱟᱭ ᱨᱮᱡ ᱫᱟᱲᱮᱭᱟᱵᱚᱱᱟ᱾ ᱢᱟᱨᱟᱝ ᱵᱩᱨᱩ ᱫᱚ ᱚᱠᱚᱭ ᱦᱚᱸ ᱵᱟᱭ ᱱᱟᱥᱟᱣ ᱫᱷᱟᱥᱟᱣ ᱫᱟᱲᱮᱭᱟᱜᱼᱟ᱾ ᱢᱟᱨᱟᱝ ᱵᱩᱨᱩ ᱡᱟᱦᱟᱸ ᱞᱮᱠᱟ ᱢᱮᱱᱟᱜᱼᱟ, ᱚᱱᱠᱟ ᱜᱮ ᱛᱟᱦᱮᱱᱟ᱾ ᱡᱟᱦᱟᱸ ᱛᱤᱱ ᱦᱤᱞᱳᱜ ᱦᱩᱞ ᱡᱚᱦᱟᱨ᱾ ᱱᱚᱰᱮ ᱟᱵᱚ ᱢᱟᱨᱟᱝ ᱵᱩᱨᱩ ᱥᱚᱝᱥᱛᱷᱟᱱ ᱨᱮᱱ ᱟᱹᱭᱩᱨᱤᱭᱟᱹ ᱠᱚ ᱟᱨ ᱫᱚᱨᱡᱟ ᱯᱨᱟᱯᱛ ᱢᱚᱱᱛᱨᱤ ᱯᱷᱟᱹᱜᱩ ᱫᱟᱫᱟ ᱫᱩᱲᱩᱵ ᱟᱠᱟᱱᱟᱭ, ᱥᱟᱶᱛᱮ ᱢᱟᱹᱡᱷᱤ ᱵᱟᱵᱟ ᱠᱚ, ᱢᱟᱹᱡᱷᱤ ᱦᱚᱯᱚᱱ ᱠᱚ, ᱱᱟᱭᱠᱮ ᱜᱚᱰᱮᱛ ᱯᱟᱨᱟᱱᱤᱠ ᱠᱚ᱾ ᱛᱮᱦᱮᱧ ᱫᱚ ᱟᱵᱚ ᱟᱹᱛᱩ ᱟᱹᱛᱩ ᱨᱮ, ᱚᱲᱟᱜ ᱚᱲᱟᱜ ᱨᱮ, ᱡᱟᱦᱮᱨ ᱛᱷᱟᱱ, ᱢᱟᱹᱡᱷᱤ ᱛᱷᱟᱱ, ᱟᱭᱢᱟ ᱵᱚᱸᱜᱟ ᱛᱷᱟᱱ ᱨᱮ ᱢᱟᱨᱟᱝ ᱵᱩᱨᱩ ᱧᱩᱛᱩᱢ ᱛᱮᱵᱚᱱ ᱵᱚᱸᱜᱟ ᱵᱩᱨᱩᱭᱟ ᱟᱨ ᱡᱟᱦᱟᱱᱟᱜ ᱱᱟᱯᱟᱭᱟᱜ ᱵᱩᱜᱤᱭᱟᱜ ᱠᱟᱹᱢᱤ ᱵᱚᱱ ᱮᱛᱚᱦᱚᱵᱮᱜᱼᱟ᱾ ᱚᱱᱟᱛᱮ ᱟᱯᱮ ᱥᱟᱱᱟᱢ ᱠᱚᱴᱷᱮᱱ ᱟᱨᱚ ᱫᱚᱦᱲᱟ ᱛᱮ ᱱᱤᱛᱚᱜ ᱤᱧ ᱱᱮᱦᱚᱨ ᱠᱟᱜᱼᱟ ᱡᱮ ᱡᱟᱦᱟᱸ ᱦᱤᱞᱳᱜ ᱜᱮ ᱟᱵᱚ ᱵᱚᱱ ᱧᱮᱯᱮᱞᱟ, ᱨᱚᱯᱚᱲᱟ ᱡᱟᱦᱟᱸᱭ ᱥᱟᱞᱟᱜ ᱢᱟᱲᱟᱝ ᱮᱛᱚᱦᱚᱵ ᱨᱮ, ᱟᱵᱚ ᱫᱚ ᱢᱟᱨᱟᱝ ᱵᱩᱨᱩ ᱢᱮᱱ ᱠᱟᱛᱮ ᱵᱚᱱ ᱩᱯᱨᱩᱢᱚᱜ ᱢᱟ᱾ ᱡᱟᱦᱟᱸᱭ ᱥᱟᱞᱟᱜ ᱜᱮ ᱯᱷᱳᱱ ᱛᱮ ᱦᱟᱭ ᱦᱮᱞᱳᱭᱟᱵᱚᱱ, ᱯᱷᱳᱱ ᱨᱤᱝ ᱴᱳᱱ ᱨᱤᱝ ᱡᱩᱫᱤ ᱨᱤᱥᱤᱵᱷ ᱜᱮᱭᱟ, ᱮᱱᱠᱷᱟᱱ ᱦᱤᱨᱞᱟᱹ ᱢᱟᱨᱟᱝ ᱵᱩᱨᱩ, ᱡᱚᱦᱟᱨ ᱢᱟᱨᱟᱝ ᱵᱩᱨᱩ ᱢᱮᱱ ᱠᱟᱛᱮ ᱵᱚᱱ ᱥᱣᱟᱜᱚᱛᱚᱜ ᱢᱟ᱾ ᱴᱷᱤᱠ ᱟᱪᱷᱮ? ᱡᱚᱦᱟᱨ ᱢᱟᱨᱟᱝ ᱵᱩᱨᱩ᱾ ᱢᱟᱨᱟᱝ ᱵᱩᱨᱩ ᱫᱚ ᱚᱠᱚᱭ ᱦᱚᱸ ᱵᱟᱭ ᱨᱮᱡ ᱫᱟᱲᱮᱭᱟᱵᱚᱱᱟ᱾ ᱢᱟᱨᱟᱝ ᱵᱩᱨᱩ ᱫᱚ ᱚᱠᱚᱭ ᱦᱚᱸ ᱵᱟᱭ ᱱᱟᱥᱟᱣ ᱫᱷᱟᱥᱟᱣ ᱫᱟᱲᱮᱭᱟᱜᱼᱟ᱾ ᱢᱟᱨᱟᱝ ᱵᱩᱨᱩ ᱡᱟᱦᱟᱸ ᱞᱮᱠᱟ ᱢᱮᱱᱟᱜᱼᱟ, ᱚᱱᱠᱟ ᱜᱮ ᱛᱟᱦᱮᱱᱟ᱾ ᱡᱟᱦᱟᱸ ᱛᱤᱱ ᱦᱤᱞᱳᱜ ᱫᱤᱱ ᱟᱵᱚ ᱱᱚᱣᱟ ᱚᱛᱮᱛ ᱨᱮ ᱡᱟᱦᱮᱨ ᱵᱚᱸᱜᱟ ᱥᱟᱱᱛᱟᱲ ᱠᱚ ᱠᱷᱟᱹᱴᱤ ᱟᱵᱚᱣᱟᱜ ᱩᱯᱨᱩᱢ ᱵᱚ ᱵᱟᱧᱪᱟᱣ ᱫᱚᱦᱚ ᱫᱟᱲᱮᱭᱟᱜᱼᱟ, ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ, ᱟᱵᱚᱣᱟᱜ ᱵᱚᱸᱜᱟ ᱵᱩᱨᱩ, ᱟᱵᱚᱨᱮᱱ ᱯᱟᱨᱟᱵᱽ ᱯᱩᱱᱟᱹᱭ, ᱟᱵᱚᱣᱟᱜ ᱥᱟᱱᱟᱢ ᱞᱮᱠᱟᱱᱟᱜ ᱵᱤᱫᱷᱤ ᱵᱮᱵᱚᱥᱛᱷᱟ ᱟᱵᱚ ᱵᱚ ᱵᱟᱧᱪᱟᱣᱟ, ᱤᱱᱟᱹ ᱦᱤᱞᱳᱜ ᱜᱮ ᱢᱟᱨᱟᱝ ᱵᱩᱨᱩ ᱦᱚᱸ ᱵᱟᱧᱪᱟᱣ ᱛᱟᱦᱮᱱᱟᱭ᱾ ᱡᱟᱦᱟᱸ ᱛᱤᱥ ᱠᱷᱚᱱ ᱱᱚᱣᱟ ᱪᱟᱹᱭᱜᱟᱲ, ᱪᱟᱢᱯᱟᱜᱟᱲ, ᱵᱟᱫᱚᱞᱤ, ᱠᱚᱭᱰᱟ, ᱞᱤᱞᱤᱵᱤᱪᱷᱤ ᱠᱷᱚᱱ ᱟᱵᱚ ᱵᱚᱱ ᱵᱤᱰᱨᱟᱹᱣ ᱦᱮᱡ ᱮᱱᱟ ᱟᱨ ᱱᱚᱣᱟ ᱵᱤᱨ ᱜᱟᱡᱟᱲ ᱨᱮᱵᱚᱱ ᱵᱟᱥᱟᱭᱮᱱᱟ, ᱱᱚᱣᱟ ᱵᱤᱨ ᱵᱩᱨᱩ ᱜᱮ ᱢᱟᱨᱟᱝ ᱵᱩᱨᱩ, ᱡᱚᱛᱚ ᱥᱮᱬᱟ ᱵᱩᱨᱩ ᱨᱮ ᱟᱵᱚ ᱵᱚᱱ ᱵᱟᱥᱟ ᱰᱮᱨᱟᱭᱮᱱᱟ᱾ ᱱᱚᱣᱟ ᱢᱟᱨᱟᱝ ᱵᱩᱨᱩ ᱜᱮ ᱟᱵᱚᱭ ᱜᱩᱸᱜᱩᱫ ᱠᱮᱫ ᱵᱚᱱᱟᱭ, ᱦᱟᱢᱩᱫ ᱠᱮᱫ ᱵᱚᱱᱟᱭ᱾ ᱟᱨ ᱩᱱᱤ ᱜᱮ ᱥᱟᱱᱟᱢᱟᱜ ᱡᱚᱢᱟᱜ ᱧᱩᱣᱟᱜ, ᱨᱮᱦᱮᱫ ᱥᱮᱸᱫᱮᱫ, ᱨᱟᱱ ᱢᱩᱨᱜᱟᱹᱱ, ᱫᱟᱜ, ᱦᱚᱭ, ᱦᱤᱸᱥᱤᱫ ᱥᱟᱱᱟᱢᱟᱜ ᱮ ᱮᱢᱟᱜ ᱵᱚᱱᱟᱭ᱾ ᱚᱱᱟ ᱛᱮᱜᱮ ᱢᱟᱨᱟᱝ ᱵᱩᱨᱩ ᱵᱚᱱ ᱵᱚᱸᱜᱟ ᱟᱭᱟ᱾ ᱩᱱᱤ ᱜᱮ ᱱᱚᱣᱟ ᱢᱟᱨᱟᱝ ᱵᱩᱨᱩ ᱫᱚ ᱠᱟᱱᱟᱭ᱾ ᱱᱤᱛᱚᱜᱟᱜ ᱰᱮᱴ ᱨᱮ ᱟᱹᱰᱤ ᱜᱟᱱ ᱦᱚᱲ ᱚᱞ ᱛᱮ ᱯᱟᱲᱦᱟᱣ ᱛᱮ ᱠᱟᱹᱡ ᱵᱚᱱ ᱞᱟᱦᱟ ᱤᱫᱤᱜ ᱠᱟᱱᱟ, ᱟᱨ ᱫᱤᱠᱩ ᱠᱚᱣᱟᱜ ᱚᱞ ᱯᱟᱲᱦᱟᱣ ᱛᱮᱵᱚᱱ ᱯᱟᱲᱦᱟᱜ ᱠᱟᱱ ᱠᱷᱟᱱ, ᱟᱭᱢᱟ ᱞᱮᱠᱟᱱ ᱡᱟᱹᱛᱤ ᱫᱷᱚᱨᱚᱢᱟᱜ ᱦᱚᱲᱟᱜ ᱯᱟᱲᱦᱟᱣ ᱛᱮᱵᱚᱱ ᱯᱟᱲᱦᱟᱜ ᱠᱟᱱ ᱠᱷᱟᱱ, 12 ᱜᱚᱴᱟᱝ ᱵᱚᱸᱜᱟ ᱚᱸᱰᱮ ᱵᱚᱱ ᱧᱟᱢᱮᱫ ᱠᱚᱣᱟ᱾ ᱥᱚᱨᱚᱥᱚᱛᱤ, ᱫᱩᱨᱜᱟᱹ, ᱯᱟᱨᱵᱚᱛᱤ, ᱥᱤᱵ, ᱵᱤᱥᱠᱚᱨᱢᱟ, ᱜᱚᱱᱮᱥ, ᱟᱨᱦᱚᱸ ᱡᱤᱥᱩ ᱢᱟᱹᱥᱤ, ᱟᱨᱦᱚᱸ ᱱᱚᱣᱟ ᱠᱚ ᱡᱮᱱ ᱠᱚ, ᱟᱨᱦᱚᱸ ᱢᱩᱥᱞᱟᱹ ᱨᱤᱱ ᱟᱞᱞᱟ ᱠᱚ, ᱮᱢᱟᱱ ᱠᱚᱦᱚᱸ ᱵᱚᱱ ᱯᱟᱱᱛᱮ ᱧᱟᱢᱮᱫ ᱠᱚᱣᱟ᱾ ᱚᱱᱟ ᱛᱮᱜᱮ ᱱᱤᱛᱚᱜ ᱥᱚᱥᱱᱚᱜ ᱡᱩᱜᱽ ᱨᱮ ᱧᱮᱞᱚᱜ ᱠᱟᱱᱟ ᱡᱮ ᱟᱵᱚᱨᱮᱱ ᱦᱚᱲ ᱟᱵᱚᱣᱟᱜ ᱡᱟᱹᱛᱤ, ᱟᱵᱚᱣᱟᱜ ᱫᱷᱚᱨᱚᱢ ᱦᱟᱹᱴᱤᱧ ᱠᱟᱛᱮ, ᱟᱵᱚᱣᱟᱜ ᱵᱟᱹᱜᱤ ᱠᱟᱛᱮ, ᱟᱵᱚ ᱟᱭᱢᱟ ᱦᱟᱯᱲᱟᱢ ᱠᱚᱣᱟᱜ ᱦᱚᱨ ᱠᱷᱚᱱ ᱵᱚᱱ ᱥᱟᱦᱟ ᱤᱫᱤᱜ ᱠᱟᱱᱟ᱾ ᱡᱟᱦᱟᱸ ᱞᱩᱜᱩᱵᱩᱨᱩ ᱜᱷᱟᱱᱴᱟ ᱵᱟᱲᱤ ᱫᱚᱨᱵᱟᱨ ᱪᱟᱹᱴᱟᱹᱱᱤ ᱨᱮ 12 ᱥᱮᱨᱢᱟ ᱟᱪᱟᱨ ᱵᱤᱪᱟᱹᱨ ᱠᱟᱛᱮ ᱟᱵᱚᱨᱮᱱ ᱵᱚᱸᱜᱟ ᱥᱚᱢᱟᱱ ᱦᱟᱯᱲᱟᱢ ᱠᱚ ᱟᱵᱚᱣᱟᱜ ᱨᱟᱭᱨᱤᱛ ᱟᱹᱨᱤᱪᱟᱹᱞᱤ, ᱟᱵᱚᱣᱟᱜ ᱵᱚᱸᱜᱟ ᱵᱩᱨᱩ, ᱟᱵᱚᱣᱟᱜ ᱯᱟᱨᱟᱵᱽ ᱯᱩᱱᱟᱹᱭ, ᱟᱵᱚᱣᱟᱜ ᱥᱟᱱᱟᱢ ᱞᱮᱠᱟᱱ ᱥᱟᱹᱜᱟᱹᱭ ᱥᱚᱢᱯᱚᱨᱠ ᱵᱮᱱᱟᱣ ᱠᱟᱛᱮ ᱢᱤᱫᱴᱤᱡ ᱥᱟᱶᱛᱟ ᱞᱮᱠᱟ ᱜᱟᱶᱛᱟ ᱛᱟᱦᱮᱸ ᱠᱟᱛᱮ ᱛᱟᱦᱮᱱ ᱨᱮᱭᱟᱜ ᱦᱚᱨ ᱰᱟᱦᱟᱨ ᱠᱚ ᱞᱟᱹᱭ ᱟᱠᱟᱫ ᱵᱚᱱᱟ᱾ ᱡᱟᱦᱟᱸ ᱦᱚᱨ ᱠᱚ ᱩᱫᱩᱜ ᱟᱠᱟᱫ ᱵᱚᱱᱟ ᱥᱮᱫᱟᱭ ᱦᱟᱯᱲᱟᱢ ᱠᱷᱚᱱ ᱱᱤᱛ ᱦᱟᱹᱵᱤᱡ ᱵᱟᱝ ᱵᱚᱱ ᱦᱤᱲᱤᱧ ᱟᱠᱟᱫᱼᱟ, ᱞᱩᱛᱩᱨ ᱨᱮᱵᱚᱱ ᱨᱮᱵᱮᱫ ᱫᱚᱦᱚ ᱟᱠᱟᱫᱼᱟ, ᱢᱮᱫ ᱛᱮᱵᱚᱱ ᱧᱮᱞ ᱟᱠᱟᱫᱼᱟ, ᱟᱨ ᱚᱱᱟ ᱦᱚᱨ ᱛᱮᱜᱮ ᱵᱚᱱ ᱛᱟᱲᱟᱢᱮᱜᱼᱟ᱾ ᱦᱮᱡ ᱠᱟᱛᱮ ᱵᱚᱱ ᱦᱤᱡᱩᱜ ᱠᱟᱱᱟ, ᱥᱮᱱ ᱠᱟᱛᱮ ᱵᱚᱱ ᱥᱮᱱᱚᱜ ᱠᱟᱱᱟ᱾ ᱡᱟᱦᱟᱸ ᱦᱤᱞᱳᱜ ᱜᱮ ᱡᱟᱦᱟᱸᱭ ᱦᱚᱲ ᱚᱱᱟ ᱦᱚᱨ ᱠᱷᱚᱱᱮ ᱥᱟᱦᱟ ᱟᱠᱟᱱᱟᱭ, ᱤᱱᱟᱹ ᱦᱤᱞᱳᱜ ᱜᱮ ᱩᱱᱤ ᱦᱚᱲᱮ ᱢᱩᱪᱟᱹᱫᱚᱜᱼᱟᱭ, ᱟᱫᱚᱜᱼᱟᱭ, ᱦᱟᱨᱟᱜᱚᱜᱼᱟᱭ, ᱦᱩᱲᱟᱹᱜᱚᱜᱼᱟᱭ᱾ ᱢᱮᱱᱠᱷᱟᱱ ᱟᱵᱚᱣᱟᱜ ᱱᱚᱣᱟ ᱥᱟᱱᱛᱟᱲ ᱥᱚᱢᱟᱡᱽ ᱨᱮᱱ ᱡᱟᱦᱟᱸᱭ ᱡᱟᱦᱮᱨ ᱵᱚᱸᱜᱟ ᱥᱟᱱᱛᱟᱲ ᱠᱚ, ᱡᱟᱦᱟᱸᱭ ᱠᱷᱚᱱ ᱨᱮ ᱟᱵᱚ ᱥᱤᱢ, ᱥᱩᱠᱨᱤ, ᱢᱮᱨᱚᱢ, ᱵᱷᱤᱰᱤ, ᱰᱟᱝᱨᱤ ᱵᱚᱱ ᱵᱚᱸᱜᱟᱭᱮᱫ ᱠᱚᱣᱟ, ᱡᱟᱦᱟᱸᱭ ᱟᱵᱚ ᱵᱷᱤᱛᱟᱹᱨ ᱫᱩᱣᱟᱹᱨ ᱨᱮ ᱵᱚᱸᱜᱟ ᱛᱷᱟᱱ ᱨᱮ ᱟᱵᱚ ᱛᱟᱝ ᱦᱟᱺᱰᱤ ᱵᱚᱱ ᱪᱚᱰᱚᱨᱮᱜᱼᱟ, ᱟᱵᱚ ᱡᱟᱦᱟᱸ ᱛᱤᱱᱟᱹᱜ ᱫᱤᱱ ᱟᱵᱚᱣᱟᱜ ᱱᱤᱨᱚᱲ ᱵᱚᱱ ᱫᱚᱦᱚ ᱫᱟᱲᱮᱭᱟᱜᱼᱟ, ᱫᱟᱲᱮᱭᱟᱜᱼᱟ, ᱩᱱᱟᱹᱜ ᱫᱤᱱ ᱫᱚ ᱟᱵᱚᱣᱟᱜ ᱢᱟᱨᱟᱝ ᱵᱩᱨᱩ ᱱᱚᱝᱠᱟ ᱜᱮ ᱛᱟᱦᱮᱱᱟ᱾ ᱢᱮᱱᱠᱷᱟᱱ ᱚᱞ ᱨᱮ ᱛᱚᱞ ᱨᱮ ᱟᱵᱚᱨᱮᱱ ᱦᱟᱯᱲᱟᱢ ᱠᱚᱠᱚ ᱞᱟᱹᱲᱦᱟᱹᱭ ᱞᱮᱱᱟ ᱠᱚ, ᱞᱟᱹᱭ ᱠᱟᱜ 1911 ᱨᱮ ᱯᱨᱤᱵᱷᱤᱭᱟᱥ ᱠᱟᱣᱩᱱᱥᱤᱞ ᱠᱷᱚᱱ ᱟᱵᱚᱣᱟᱜ ᱧᱩᱛᱩᱢ ᱨᱮ ᱡᱟᱡᱽᱢᱮᱱᱴ ᱢᱮᱱᱟᱜᱼᱟ, ᱚᱱᱟ ᱟᱵᱚᱣᱟᱜ ᱫᱟᱲᱮ ᱠᱟᱱᱟ, ᱩᱱ ᱥᱚᱢᱚᱭ ᱡᱤᱛᱠᱟᱹᱨ ᱠᱟᱱᱟ᱾ ᱤᱱᱟᱹ ᱯᱚᱨᱮ ᱟᱵᱚᱨᱮᱱ ᱥᱤᱫᱩ ᱠᱟᱹᱱᱦᱩ, ᱛᱤᱞᱠᱟᱹ, ᱵᱤᱨᱥᱟᱹ ᱞᱟᱹᱲᱦᱟᱹᱭ ᱮᱱᱟ ᱠᱚ ᱟᱵᱚ ᱚᱛ ᱦᱟᱥᱟ ᱠᱷᱟᱹᱛᱤᱨ, ᱟᱵᱚᱣᱟᱜ ᱤᱡᱽᱡᱚᱛ ᱟᱵᱟᱫᱤ, ᱟᱵᱚᱣᱟᱜ ᱢᱟᱱ ᱥᱚᱢᱢᱟᱱ ᱠᱷᱟᱹᱛᱤᱨ, ᱟᱨ ᱩᱱᱠᱩ ᱠᱚ ᱞᱟᱹᱲᱦᱟᱹᱭ ᱮᱱᱛᱮ ᱟᱵᱚᱣᱟᱜ ᱡᱤᱛᱠᱟᱹᱨ ᱦᱩᱭᱱᱟ CNT Act, SPT Act᱾ ᱱᱚᱣᱟ ᱵᱷᱟᱨᱚᱛ ᱥᱟᱫᱷᱤᱱ ᱮᱱᱟ, ᱥᱚᱝᱵᱤᱫᱷᱟᱱ ᱞᱟᱹᱜᱩᱭᱮᱱᱟ᱾ ᱱᱚᱣᱟ ᱫᱤᱥᱚᱢ ᱫᱚ ᱥᱚᱝᱵᱤᱫᱷᱟᱱ ᱟᱨ ᱞᱤᱠᱷᱤᱛ ᱟᱨ ᱟᱞᱤᱠᱷᱤᱛ ᱥᱚᱝᱵᱤᱫᱷᱟᱱ ᱛᱮ ᱪᱟᱞᱟᱜ ᱠᱟᱱᱟ᱾ ᱵᱷᱟᱨᱚᱛ ᱨᱮᱭᱟᱜ ᱥᱚᱝᱵᱤᱫᱷᱟᱱ ᱡᱟᱦᱟᱸ ᱵᱷᱤᱢ ᱟᱨ ᱟᱢᱵᱮᱫᱠᱟᱨ ᱟᱹᱭᱩᱨ ᱛᱮᱠᱚ ᱵᱮᱱᱟᱣ ᱠᱮᱫᱟ, ᱚᱱᱟ ᱞᱤᱠᱷᱤᱛ ᱥᱚᱝᱵᱤᱫᱷᱟᱱ, ᱚᱱᱟ ᱥᱚᱝᱵᱤᱫᱷᱟᱱ ᱨᱮᱜᱮ ᱟᱵᱚ ᱡᱟᱦᱟᱸᱭ ᱦᱟᱯᱲᱟᱢ ᱠᱚᱠᱚ ᱢᱟᱜ ᱛᱩᱫ ᱟᱠᱟᱫᱼᱟ, ᱟᱵᱚᱣᱟᱜ ᱞᱟᱹᱜᱤᱫ ᱨᱟᱭ ᱨᱤᱛ ᱟᱹᱨᱤᱪᱟᱹᱞᱤ, ᱟᱵᱚᱣᱟᱜ ᱨᱩᱲᱤ ᱯᱨᱚᱛᱷᱟ, ᱟᱵᱚᱣᱟᱜ ᱵᱚᱸᱜᱟ ᱵᱩᱨᱩ, ᱟᱵᱚᱣᱟᱜ ᱥᱟᱱᱟᱢᱟᱜ, ᱚᱱᱟ ᱫᱚ 13(3)(a) ᱨᱮᱠᱚ ᱠᱷᱚᱫᱟ ᱫᱚᱦᱚ ᱠᱟᱫᱟ᱾ ᱚᱱᱟ ᱫᱚ ᱟᱞᱤᱠᱷᱤᱛ ᱥᱚᱝᱵᱤᱫᱷᱟᱱ ᱟᱵᱚ ᱞᱟᱹᱜᱤᱫ, ᱟᱹᱫᱤᱵᱟᱹᱥᱤ ᱞᱟᱹᱜᱤᱫ, ᱡᱟᱦᱟᱸᱭ ᱠᱚ ᱯᱨᱟᱠᱨᱤᱛᱤᱠ ᱯᱩᱡᱟᱹᱜ ᱠᱟᱱᱟ ᱵᱚᱱ᱾ ᱟᱫᱚ ᱚᱱᱟ ᱛᱤᱧ ᱢᱮᱱᱟ, ᱞᱩᱜᱩ ᱵᱩᱨᱩ ᱨᱮᱦᱚᱸ ᱱᱤᱛᱚᱜ ᱟᱵᱚ ᱵᱚᱱ ᱡᱩᱢᱤᱫᱚᱜ ᱠᱟᱱᱟ, ᱢᱟᱨᱟᱝ ᱵᱩᱨᱩ ᱨᱮᱦᱚᱸ ᱵᱚᱱ ᱡᱩᱢᱤᱫᱚᱜ ᱠᱟᱱᱟ, ᱟᱡᱚᱫᱤᱭᱟᱹ ᱵᱩᱨᱩ ᱨᱮᱵᱚᱱ ᱡᱩᱢᱤᱫ ᱮᱱᱟ, ᱟᱨᱦᱚᱸ ᱩᱲᱤᱥᱥᱟ ᱨᱮᱱᱟᱜ ᱠᱟᱹᱯᱤ ᱵᱩᱨᱩ ᱨᱮᱵᱚᱱ ᱡᱩᱢᱤᱫᱚᱜ ᱠᱟᱱᱟ᱾ ᱡᱟᱦᱟᱸ ᱨᱮᱜᱮ ᱟᱵᱚᱣᱟᱜ ᱡᱩᱢᱤᱫ ᱠᱚ ᱧᱮᱞᱮᱜᱼᱟ ᱱᱩᱠᱩ ᱦᱤᱥᱟᱹᱞᱤ ᱢᱟᱹᱱᱢᱤ ᱫᱚ, ᱚᱸᱰᱮ ᱜᱮ ᱟᱵᱚᱣᱟᱜ ᱡᱩᱢᱤᱫ ᱫᱟᱲᱮ ᱨᱟᱹᱯᱩᱫ ᱞᱟᱹᱜᱤᱫ ᱩᱱᱠᱩ ᱫᱚᱠᱚ ᱠᱩᱨᱩᱢᱩᱴᱩᱭᱮᱫᱼᱟ᱾ ᱢᱟᱱᱮ ᱵᱤᱨ ᱵᱩᱨᱩ ᱫᱷᱟᱥᱟᱣ ᱟᱨ ᱟᱵᱚ ᱚᱱᱟ ᱫᱷᱟᱥᱟᱣ ᱠᱟᱛᱮ ᱵᱤᱥᱛᱷᱟᱯᱤᱛ ᱨᱮᱭᱟᱜ ᱠᱟᱛᱷᱟ ᱠᱚ ᱧᱮᱞᱮᱫᱼᱟ᱾ ᱞᱩᱜᱩ ᱵᱩᱨᱩ ᱨᱮ ᱦᱟᱱᱟ ᱱᱚᱣᱟ ᱯᱨᱚᱡᱮᱠᱴ ᱟᱹᱜᱩ ᱠᱟᱛᱮ ᱟᱹᱫᱤᱵᱟᱹᱥᱤᱭᱟᱜ ᱵᱤᱠᱟᱥ ᱧᱩᱛᱩᱢ ᱛᱮ ᱟᱵᱚᱣᱟᱜ ᱵᱤᱱᱟᱥ ᱠᱟᱛᱮ ᱟᱵᱚ ᱱᱚᱣᱟ ᱡᱟᱭᱜᱟ ᱠᱷᱚᱱ ᱵᱮᱫᱚᱠᱷᱚᱞ ᱨᱮᱭᱟᱜ ᱠᱚ ᱠᱩᱨᱩᱢᱩᱴᱩ ᱟᱠᱟᱫᱼᱟ, ᱟᱵᱚᱣᱟᱜ ᱫᱷᱚᱨᱚᱢ ᱠᱷᱚᱱ ᱠᱚ ᱵᱮᱫᱚᱠᱷᱚᱞ ᱨᱮᱭᱟᱜ ᱠᱚ ᱠᱩᱨᱩᱢᱩᱴᱩ ᱟᱠᱟᱫᱼᱟ᱾ ᱛᱮᱦᱮᱧ ᱢᱟᱨᱟᱝ ᱵᱩᱨᱩ ᱨᱮᱦᱚᱸ ᱡᱟᱦᱟᱸ ᱛᱤᱱᱟᱹᱜ ᱫᱤᱱ ᱟᱵᱚ ᱱᱩᱠᱩ ᱫᱤᱠᱩ ᱯᱩᱥᱤ ᱡᱟᱹᱱᱩᱢ ᱡᱷᱟᱹᱱᱴᱤ ᱯᱮᱲᱟ ᱞᱮᱠᱟ ᱢᱚᱱᱮ ᱠᱟᱛᱮ ᱵᱚᱱ ᱮᱱᱟ ᱠᱚ ᱟᱵᱚᱨᱮᱱ ᱦᱚᱲ ᱫᱚ, ᱡᱟᱦᱟᱸᱭ ᱠᱚ ᱠᱟᱹᱯᱤ ᱛᱟᱨᱣᱟᱲᱮ ᱠᱷᱟᱱᱟ ᱢᱤᱫ ᱦᱚᱲ ᱵᱟᱠᱚ ᱚᱰᱚᱠ ᱫᱟᱲᱮᱭᱟᱜ ᱠᱟᱱᱟ, ᱢᱤᱫ ᱛᱮ ᱡᱩᱢᱤᱫ ᱠᱟᱛᱮ ᱢᱤᱫ ᱦᱚᱲ ᱵᱤᱨᱳᱫᱷ ᱵᱟᱠᱚ ᱫᱟᱲᱮᱭᱟᱜ ᱠᱟᱱᱟ᱾ ᱞᱟᱡᱟᱣ ᱵᱩᱡᱷᱟᱹᱜᱼᱟ᱾ ᱛᱮᱦᱮᱧ ᱟᱵᱚ ᱱᱚᱣᱟ ᱯᱤᱨ ᱴᱟᱺᱰ ᱨᱮᱱ ᱟᱥᱟ ᱠᱟᱱ ᱛᱟᱦᱮᱸᱫ 10-12 ᱦᱟᱡᱟᱨ ᱦᱚᱲ ᱠᱚ ᱦᱤᱡᱩᱜᱼᱟ, ᱢᱮᱱᱠᱷᱟᱱ ᱱᱤᱱᱟᱹᱜ ᱦᱚᱲ ᱛᱮᱫᱚ ᱪᱤᱠᱟ ᱵᱚ ᱵᱟᱧᱪᱟᱣᱟ? ᱢᱮᱱᱠᱷᱟᱱ ᱵᱟᱧᱪᱟᱣ ᱞᱟᱹᱜᱤᱫ ᱫᱚ ᱠᱚᱢ ᱦᱚᱲ ᱦᱚᱸ ᱞᱟᱹᱠᱛᱤ ᱨᱮᱵᱚᱱ ᱞᱟᱜᱟᱜᱼᱟ, ᱢᱚᱱᱮ ᱥᱟᱯᱷᱟ ᱦᱩᱭᱩᱜ ᱫᱚᱨᱠᱟᱨ᱾ ᱛᱮᱦᱮᱧ ᱱᱚᱣᱟ ᱟᱵᱚᱣᱟᱜ ᱚᱞ ᱨᱮ ᱛᱚᱞ ᱨᱮ ᱢᱮᱱᱟᱜ ᱨᱮᱦᱚᱸ, ᱡᱮᱱ ᱠᱚ ᱟᱨᱦᱚᱸ ᱫᱚᱦᱲᱟ ᱠᱚ ᱠᱩᱨᱩᱢᱩᱴᱩ ᱟᱠᱟᱫᱼᱟ ᱟᱠᱚᱣᱟᱜ ᱧᱩᱛᱩᱢ ᱨᱮ ᱚᱞ ᱦᱚᱪᱚ ᱞᱟᱹᱜᱤᱫ, ᱟᱨ ᱨᱟᱡᱽ ᱥᱚᱨᱠᱟᱨ ᱫᱤᱥᱚᱢ ᱨᱮᱱᱟᱜ ᱠᱚᱱᱟ ᱠᱚᱱᱟ ᱠᱷᱚᱱ ᱠᱚ ᱟᱨᱫᱟᱥᱟᱭ ᱠᱟᱱᱟ, ᱵᱷᱟᱨᱚᱛ ᱥᱚᱨᱠᱟᱨ ᱠᱚ ᱢᱮᱛᱟᱭ ᱠᱟᱱᱟ ᱡᱮ ᱟᱞᱮᱭᱟᱜ ᱡᱟᱭᱱ ᱫᱷᱚᱨᱚᱢ ᱨᱮᱭᱟᱜ ᱱᱚᱣᱟ ᱫᱚ ᱟᱥᱛᱷᱟ ᱨᱮᱭᱟᱜ ᱠᱮᱱᱫᱨᱚ ᱠᱟᱱᱟ, ᱟᱞᱮᱭᱟᱜ ᱞᱮᱠᱟᱛᱮ ᱦᱩᱭᱩᱜ ᱢᱟ᱾ ᱟᱨ ᱥᱚᱨᱠᱟᱨ ᱦᱚᱸ ᱩᱱᱠᱩᱣᱟᱜ ᱠᱟᱛᱷᱟ ᱞᱮᱠᱟᱜᱮ ᱪᱮᱫ ᱵᱚᱛᱚᱨ ᱪᱮᱛᱮ ᱪᱮᱫ ᱞᱚᱵᱽ ᱛᱮ ᱩᱱᱠᱩᱣᱟᱜ ᱞᱮᱠᱟ ᱜᱮᱠᱚ ᱚᱞ ᱛᱚᱞ ᱥᱟᱱᱟᱭᱮᱫ ᱠᱚᱣᱟ, ᱢᱮᱱᱠᱷᱟᱱ ᱵᱟᱵᱚ ᱚᱞ ᱦᱚᱪᱚ ᱟᱠᱚᱣᱟ᱾ ᱡᱟᱦᱟᱸᱭ ᱡᱩᱫᱤ ᱟᱠᱚᱣᱟᱜ ᱧᱩᱛᱩᱢ ᱨᱮ ᱚᱞᱟᱭ, ᱢᱟᱨᱟᱝ ᱵᱩᱨᱩ ᱴᱷᱮᱱ ᱵᱚᱱ ᱱᱮᱦᱚᱨᱚᱜᱼᱟ, ᱡᱟᱦᱟᱸ ᱠᱟᱹᱴᱩᱵ ᱛᱮ ᱩᱱᱤᱭᱟᱜ ᱠᱚᱞᱚᱢ ᱪᱟᱞᱟᱜᱼᱟ, ᱚᱱᱟ ᱠᱟᱹᱴᱩᱵ ᱫᱚ ᱴᱩᱱᱴᱟᱹᱣ ᱢᱟᱛᱟᱭ᱾ ᱛᱚᱵᱮ ᱮᱱᱟᱝ ᱚᱱᱟ ᱫᱟᱨᱮ ᱟᱵᱚ ᱵᱚᱱ ᱧᱟᱢ ᱫᱟᱲᱮᱭᱟᱜᱼᱟ᱾ ᱞᱩᱜᱩ ᱵᱩᱨᱩ ᱴᱷᱮᱱ ᱟᱵᱚ ᱵᱚᱱ ᱱᱮᱦᱚᱨᱚᱜᱼᱟ ᱡᱮ ᱡᱟᱦᱟᱸᱭ ᱦᱤᱸᱥᱟᱹᱞᱤ ᱢᱟᱹᱱᱢᱤ ᱱᱚᱣᱟ ᱞᱩᱜᱩ ᱵᱩᱨᱩ ᱨᱮ ᱵᱟᱹᱲᱤᱡ ᱱᱚᱡᱚᱨ ᱠᱚ ᱫᱚᱦᱚᱭᱟ, ᱡᱟᱦᱟᱸᱭ ᱟᱢ ᱠᱚ ᱟᱹᱠᱷᱨᱤᱧ ᱢᱮᱭᱟ, ᱟᱢ ᱠᱚ ᱵᱮᱵᱥᱟ ᱢᱮᱭᱟ, ᱟᱢ ᱪᱮᱛᱟᱱ ᱠᱚ ᱱᱟᱦᱟᱪᱟᱨᱟ, ᱩᱱᱠᱩ ᱵᱚᱸᱜᱟ, ᱩᱱᱠᱩ ᱵᱟᱹᱲᱤᱡ ᱦᱚᱲ ᱫᱚ ᱟᱢ ᱜᱮ ᱧᱮᱞ ᱠᱚᱢ, ᱟᱢ ᱜᱮ ᱩᱱᱠᱩ ᱫᱚ ᱱᱟᱥᱟᱣ ᱠᱚᱢ, ᱫᱷᱟᱥᱟᱣ ᱠᱚᱢ᱾ ᱟᱵᱚᱨᱮᱱ ᱵᱚᱸᱜᱟ ᱵᱩᱨᱩ ᱴᱷᱮᱱ ᱦᱚᱸ ᱫᱟᱲᱮ ᱢᱮᱱᱟᱜᱼᱟ, ᱢᱮᱱᱠᱷᱟᱱ ᱵᱚᱸᱜᱟ ᱵᱩᱨᱩ ᱠᱚ ᱵᱚᱸᱜᱟ ᱞᱮᱠᱟ ᱵᱚᱱ ᱥᱮᱵᱟ ᱠᱚᱣᱟ, ᱛᱚᱵᱮ ᱮᱱᱟᱝ ᱩᱱᱠᱩᱣᱟᱜ ᱫᱷᱚᱨᱚᱢ ᱫᱟᱲᱮ ᱵᱚᱱ ᱧᱟᱢᱟ᱾ ᱜᱚᱢᱠᱮ ᱛᱟᱹᱠᱤᱱ ᱵᱟᱨᱚᱢᱵᱟᱨ ᱠᱤᱱ ᱢᱮᱱ ᱠᱮᱫ ᱞᱮᱠᱟ, ᱦᱟᱺᱰᱤ ᱯᱟᱹᱨᱣᱟᱹ ᱧᱩ ᱛᱮᱵᱚᱱ ᱴᱚᱞᱚᱢᱚᱞᱚ ᱪᱟᱵᱟᱜ ᱠᱟᱱᱟ, ᱡᱟᱹᱛᱤ ᱫᱷᱚᱨᱚᱢ ᱜᱩᱡᱩᱜ ᱞᱮᱠᱟ ᱧᱮᱞᱚᱜ ᱠᱟᱱᱟ, ᱮᱱᱦᱚᱸ ᱟᱵᱚ ᱥᱚᱡᱷᱮ ᱜᱮ ᱵᱟᱵᱚ ᱠᱮᱴᱮᱡ ᱵᱟᱵᱚ ᱛᱟᱦᱮᱸ ᱫᱟᱲᱮᱭᱟᱜ ᱠᱟᱱᱟ᱾ ᱪᱮᱫᱟᱜ? ᱦᱟᱯᱲᱟᱢ ᱠᱚᱠᱚ ᱢᱮᱱ ᱟᱠᱟᱫᱼᱟ, ᱵᱚᱸᱜᱟ ᱥᱟᱨᱮᱡ ᱯᱷᱩᱲᱩᱜ ᱨᱮ ᱪᱮᱯᱮᱡ ᱦᱟᱹᱴᱤᱧ ᱢᱮ, ᱚᱱᱟ ᱛᱮᱜᱮ ᱨᱟᱹᱥᱠᱟᱹᱢ ᱵᱩᱡᱷᱟᱹᱣᱟ, ᱚᱱᱟ ᱫᱚ ᱨᱟᱱ ᱠᱟᱱᱟ᱾ ᱢᱮᱱᱠᱷᱟᱱ ᱵᱟᱹᱴᱤ ᱵᱟᱹᱴᱤ ᱜᱤᱞᱟᱹᱥ ᱜᱤᱞᱟᱹᱥ ᱮᱢ ᱥᱚᱞᱚᱝᱚᱜᱼᱟ, ᱮᱱᱠᱷᱟᱱ ᱫᱚ ᱥᱚᱡᱷᱮ ᱛᱮᱫᱚ ᱵᱟᱢ ᱛᱟᱲᱟᱢᱟ, ᱯᱟᱹᱪᱷᱞᱟᱹ ᱥᱮᱫ ᱮᱢ ᱛᱟᱲᱟᱢᱟ᱾ ᱱᱤᱛᱚᱜ ᱫᱚ ᱟᱵᱚ ᱚᱞ ᱯᱟᱲᱦᱟᱣ ᱠᱟᱛᱮ ᱵᱤᱠᱟᱥᱚᱜ ᱨᱮᱭᱟᱜ ᱦᱚᱨ ᱨᱮᱵᱚ ᱪᱟᱞᱟᱜᱼᱟ᱾ ᱜᱤᱫᱽᱨᱟᱹ ᱯᱤᱫᱽᱨᱟᱹ ᱦᱟᱲᱟᱢ ᱵᱩᱲᱦᱤ ᱥᱟᱱᱟᱢ ᱠᱚᱵᱚᱱ ᱚᱞ ᱯᱟᱲᱦᱟᱜᱼᱟ, ᱛᱚᱵᱮ ᱮᱱᱟᱝ ᱢᱟᱲᱟᱝ ᱥᱮᱫ ᱵᱚᱱ ᱞᱟᱦᱟ ᱫᱟᱲᱮᱭᱟᱜᱼᱟ᱾ ᱟᱵᱚᱨᱮᱱ ᱦᱚᱸ ᱵᱤᱭᱩᱨᱳᱠᱨᱮᱴ ᱠᱚ ᱦᱩᱭᱩᱜ ᱢᱟ, ᱟᱵᱚᱨᱮᱱ ᱦᱚᱸ ᱥᱮᱠᱨᱮᱴᱟᱨᱤᱭᱮᱴ ᱨᱮ ᱦᱚᱲ ᱠᱚ ᱛᱟᱦᱮᱱ ᱢᱟ, ᱟᱵᱚᱨᱮᱱ ᱦᱚᱸ BDO, CO, SP, DSP, ᱫᱟᱨᱚᱜᱟ, ᱫᱟᱨᱟ ᱵᱟᱹᱵᱩ ᱠᱚ ᱛᱟᱦᱮᱱ ᱢᱟ, ᱡᱟᱦᱟᱸᱭ ᱠᱚ ᱱᱚᱣᱟ ᱫᱤᱥᱚᱢ ᱨᱮᱭᱟᱜ ᱞᱟᱦᱟᱱᱛᱤ ᱨᱮᱭᱟᱜ ᱠᱚ ᱦᱚᱨ ᱰᱟᱦᱟᱨ ᱠᱚ ᱵᱮᱱᱟᱣᱮᱫᱼᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱟᱠᱟᱫᱼᱟ, ᱡᱟᱦᱟᱸᱭ ᱛᱤᱨᱮ ᱠᱟᱜᱚᱡᱽ ᱠᱚᱞᱚᱢ ᱩᱱᱤ ᱛᱤᱨᱮ ᱫᱤᱥᱚᱢ, ᱟᱨ ᱡᱟᱦᱟᱸᱭ ᱛᱤᱨᱮ ᱛᱤᱨᱭᱳ ᱵᱟᱱᱟᱢ ᱩᱱᱤ ᱛᱤᱨᱮ ᱜᱟᱹᱭ ᱠᱚ᱾ ᱢᱟᱱᱮ ᱟᱵᱚ ᱠᱟᱰᱟ ᱟᱨ ᱰᱟᱝᱨᱤ ᱜᱩᱯᱤ ᱛᱮᱠᱚ ᱦᱟᱲᱟᱢ ᱪᱟᱵᱟᱜᱼᱟ, ᱚᱱᱠᱟ ᱠᱚ ᱢᱮᱱ ᱟᱠᱟᱫ ᱵᱚᱱᱟ᱾ ᱯᱚᱲᱦᱟ ᱞᱮᱠᱷᱟ ᱜᱷᱚᱲᱟ ᱫᱤᱱ, ᱪᱟᱥ ᱠᱚᱨᱞᱮ ᱠᱷᱟᱵᱮ ᱵᱚᱪᱷᱚᱨ ᱫᱤᱱ᱾ ᱱᱚᱣᱟ ᱢᱮᱱ ᱠᱟᱛᱮ ᱟᱵᱚ ᱫᱚ ᱪᱟᱥᱵᱟᱥ ᱨᱮᱠᱚ ᱞᱟᱜᱟᱣ ᱟᱠᱟᱫ ᱵᱚᱱᱟ, ᱟᱠᱚ ᱫᱚᱠᱚ ᱚᱞ ᱯᱟᱲᱦᱟᱜ ᱠᱟᱱᱟ᱾ ᱚᱞ ᱯᱟᱲᱦᱟᱣ ᱞᱮᱱᱠᱷᱟᱱᱮᱢ ᱱᱚᱠᱨᱤ ᱪᱟᱹᱠᱨᱤᱢ ᱧᱟᱢᱟ ᱥᱮ ᱵᱟᱝᱟ, ᱢᱮᱱᱠᱷᱟᱱ ᱢᱮᱫ ᱟᱨ ᱵᱩᱫᱽᱫᱷᱤ ᱫᱚᱢ ᱫᱤᱥᱚᱢ ᱧᱟᱢᱟ ᱢᱟᱲᱟᱝ ᱥᱮᱫ ᱞᱟᱦᱟᱜ ᱨᱮᱭᱟᱜ᱾ ᱚᱱᱟᱛᱮ ᱟᱵᱚ ᱥᱟᱱᱟᱢ ᱠᱚᱨᱮ ᱱᱮᱦᱚᱨ ᱛᱟᱦᱮᱱᱟ, ᱛᱮᱦᱮᱧ ᱱᱚᱣᱟ ᱵᱩᱨᱩ ᱵᱟᱧᱪᱟᱣ, ᱞᱩᱜᱩ ᱵᱩᱨᱩ ᱢᱟᱨᱟᱝ ᱵᱩᱨᱩ ᱱᱤᱭᱟᱹ ᱜᱮ ᱤᱧ ᱟᱯᱮ ᱴᱷᱮᱱ, ᱱᱤᱭᱟᱹ ᱜᱮ ᱟᱯᱮ ᱴᱷᱮᱱ ᱤᱧ ᱟᱨᱫᱟᱥ ᱤᱧ ᱫᱚᱦᱚᱭᱟ ᱡᱮ ᱱᱚᱰᱮ ᱟᱵᱚ ᱯᱷᱟᱹᱜᱩ ᱫᱟᱫᱟ ᱢᱮᱱᱟᱭᱟ, ᱟᱨᱦᱚᱸ ᱱᱚᱰᱮ ᱟᱹᱰᱤᱜᱟᱱ ᱟᱵᱚᱨᱮᱱ ᱜᱚᱢᱠᱮ ᱠᱚ ᱢᱮᱱᱟᱜ ᱠᱚᱣᱟ᱾ ᱢᱟᱨᱟᱝ ᱵᱩᱨᱩ ᱥᱚᱝᱥᱛᱷᱟᱱ ᱟᱨ ᱢᱟᱨᱟᱝ ᱵᱩᱨᱩ ᱥᱟᱶᱛᱟ ᱥᱩᱥᱟᱹᱨ ᱵᱟᱭᱥᱤ ᱟᱹᱭᱩᱨᱤᱭᱟᱹ ᱠᱚ, ᱱᱤᱛᱚᱜ ᱦᱚᱸ ᱥᱚᱢᱚᱭ ᱢᱮᱱᱟᱜᱼᱟ, ᱢᱤᱫᱚᱜ ᱯᱮ ᱟᱨ ᱛᱚᱵᱮ ᱮᱱᱟᱝ ᱟᱯᱮ ᱫᱷᱚᱨᱚᱢ ᱫᱟᱲᱮ ᱯᱮ ᱧᱟᱢᱟ, ᱢᱟᱨᱟᱝ ᱵᱩᱨᱩ ᱟᱥᱤᱨᱵᱟᱫᱽ ᱧᱟᱢᱟᱯᱮ᱾ ᱡᱩᱫᱤ ᱵᱟᱯᱮ ᱢᱤᱫᱚᱜᱼᱟ, ᱮᱱᱠᱷᱟᱱ ᱚᱱᱟ ᱠᱩᱠᱢᱩ ᱫᱚ ᱩᱱᱟᱹᱜ ᱞᱚᱜᱚᱱ ᱵᱟᱝ ᱯᱩᱨᱟᱹᱜ ᱞᱮᱠᱟ ᱵᱩᱡᱷᱟᱹᱜᱼᱟ᱾ ᱪᱟᱞᱟᱣᱮᱱ ᱵᱟᱦᱟ ᱵᱚᱸᱜᱟ ᱨᱮᱵᱚ ᱢᱤᱫ ᱟᱠᱟᱱᱟ, ᱱᱤᱛ ᱦᱟᱹᱵᱤᱡ ᱢᱤᱫ ᱫᱷᱟᱣ ᱛᱮ ᱟᱹᱣᱨᱤ ᱯᱮ ᱫᱩᱲᱩᱵᱼᱟ᱾ ᱚᱱᱟᱛᱮ ᱦᱤᱡᱩᱜᱟᱜ ᱵᱟᱦᱟ ᱵᱚᱸᱜᱟ ᱢᱟᱲᱟᱝ ᱛᱮ ᱫᱤᱥᱚᱢ ᱦᱚᱲ ᱞᱮ ᱢᱮᱱᱮᱜᱼᱟ, ᱦᱤᱡᱩᱜᱟᱜ ᱵᱟᱦᱟ ᱵᱚᱸᱜᱟ ᱢᱟᱲᱟᱝ ᱛᱮ ᱢᱤᱫ ᱛᱮ ᱫᱩᱲᱩᱵ ᱠᱟᱛᱮ ᱱᱚᱣᱟ ᱨᱮᱱᱟᱝ ᱩᱭᱦᱟᱹᱨ ᱯᱮ ᱟᱨ ᱪᱮᱫ ᱞᱮᱠᱟᱛᱮ ᱢᱟᱨᱟᱝ ᱵᱩᱨᱩ ᱵᱚᱱ ᱥᱟᱡᱟᱣ ᱵᱟᱧᱪᱟᱣᱮᱭᱟ᱾ ᱞᱩᱜᱩ ᱵᱩᱨᱩ ᱟᱨ ᱢᱟᱨᱟᱝ ᱵᱩᱨᱩ ᱨᱤᱱ ᱟᱹᱭᱩᱨᱤᱭᱟᱹ ᱠᱚ ᱢᱮᱥᱟ ᱠᱟᱛᱮ ᱟᱹᱰᱤ ᱤᱢᱤᱰᱤᱭᱮᱴᱞᱤ ᱢᱤᱫ ᱦᱟᱯᱛᱟ ᱵᱷᱤᱛᱤᱨ ᱨᱮ ᱢᱤᱫᱴᱤᱡ ᱠᱚᱢᱤᱴᱤ ᱵᱮᱱᱟᱜᱼᱟ, ᱰᱮᱞᱤᱜᱮᱴᱥ ᱵᱮᱱᱟᱜᱼᱟ᱾ ᱩᱱᱠᱩ ᱰᱮᱞᱤᱜᱮᱴᱥ ᱟᱵᱚ ᱥᱤᱨᱟᱹ ᱢᱚᱱᱛᱨᱤ ᱦᱮᱢᱟᱱᱛ ᱥᱚᱨᱮᱱ ᱥᱟᱶ ᱠᱚ ᱧᱟᱯᱟᱢᱟ᱾ ᱱᱚᱰᱮ ᱢᱚᱱᱛᱨᱤ ᱥᱟᱦᱮᱵ ᱢᱮᱱᱟᱭᱟ, ᱞᱤᱧ ᱱᱮᱦᱚᱨᱟᱭ ᱠᱟᱱᱟ, ᱟᱡ ᱡᱮᱢᱚᱱ ᱞᱚᱜᱚᱱ ᱛᱮ ᱞᱚᱜᱚᱱ ᱩᱱᱤ ᱥᱟᱶ, ᱥᱤᱨᱟᱹ ᱢᱚᱱᱛᱨᱤ ᱥᱟᱶ ᱧᱟᱯᱟᱢ ᱨᱮᱭᱟᱜ ᱟᱵᱚ ᱰᱮᱴ ᱮ ᱵᱮᱱᱟᱣ ᱟᱵᱚᱱ ᱢᱟᱭ᱾ ᱟᱨ ᱧᱟᱯᱟᱢ ᱠᱟᱛᱮ ᱱᱚᱣᱟ ᱵᱚᱱ ᱢᱮᱛᱟᱭᱟ, ᱞᱩᱜᱩ ᱵᱩᱨᱩ ᱟᱨ ᱢᱟᱨᱟᱝ ᱵᱩᱨᱩ ᱵᱟᱧᱪᱟᱣ ᱞᱟᱹᱜᱤᱫ ᱚᱞ ᱢᱮ, ᱛᱚᱞ ᱢᱮ, ᱟᱨ ᱞᱩᱜᱩ ᱵᱩᱨᱩ ᱨᱮᱱᱟᱝ ᱫᱤᱥᱩᱣᱟᱹ ᱢᱤᱫᱩᱱ ᱠᱷᱚᱱ ᱜᱷᱳᱥᱱᱟᱭ ᱢᱮ ᱡᱮ ᱢᱟᱨᱟᱝ ᱵᱩᱨᱩ ᱨᱮᱫᱚ ᱥᱟᱱᱛᱟᱲ ᱠᱚᱣᱟᱜ ᱡᱩᱜᱽ ᱡᱟᱦᱮᱨ ᱢᱮᱱᱟᱜᱼᱟ, ᱢᱟᱹᱡᱷᱤ ᱛᱷᱟᱱ ᱢᱮᱱᱟᱜᱼᱟ, ᱚᱸᱰᱮ ᱠᱚ ᱵᱚᱸᱜᱟ ᱵᱩᱨᱩᱭᱟ, ᱥᱤᱢ, ᱥᱩᱠᱨᱤ, ᱢᱮᱨᱚᱢ, ᱵᱷᱤᱰᱤ, ᱰᱟᱝᱨᱤ ᱠᱚ ᱵᱚᱸᱜᱟ ᱠᱚᱣᱟ, ᱟᱨ ᱚᱸᱰᱮ ᱦᱚᱸ ᱡᱷᱟᱨ ᱫᱟᱜ ᱪᱟᱯᱟᱱ ᱫᱟᱜ ᱠᱚ ᱪᱚᱰᱚᱨᱟ᱾ ᱱᱚᱣᱟ ᱚᱞ ᱠᱟᱛᱮ ᱫᱮᱠᱷᱟᱣ ᱟᱞᱮ ᱢᱮ᱾ ᱚᱱᱠᱟᱜᱮ ᱞᱩᱜᱩ ᱵᱩᱨᱩ ᱨᱮᱦᱚᱸ ᱦᱟᱭᱰᱟᱞ ᱯᱟᱣᱟᱨ ᱯᱨᱚᱡᱮᱠᱴ ᱤᱧ ᱵᱟᱹᱧ ᱞᱟᱹᱜᱩ ᱦᱚᱪᱚᱣᱟᱜᱼᱟ, ᱥᱚᱨᱠᱟᱨ ᱱᱚᱣᱟ ᱫᱚ NOC ᱵᱟᱭ ᱮᱢᱮᱜᱼᱟ, ᱱᱚᱰᱮ ᱠᱷᱚᱱ ᱨᱟᱫᱮᱜᱼᱟᱭ, ᱟᱯᱚᱥᱮᱜᱼᱟᱭ, ᱱᱚᱣᱟ ᱜᱷᱳᱥᱱᱟ ᱞᱩᱜᱩ ᱵᱩᱨᱩ ᱫᱤᱥᱚᱢ ᱢᱤᱫᱩᱱ ᱠᱷᱚᱱ ᱦᱩᱭᱩᱜ ᱫᱚᱨᱠᱟᱨ᱾ ᱟᱨ ᱡᱩᱫᱤ ᱥᱚᱨᱠᱟᱨ ᱱᱚᱣᱟ ᱵᱟᱭ ᱜᱷᱳᱥᱱᱟᱭᱟ, ᱡᱟᱦᱟᱸᱭ ᱥᱚᱨᱠᱟᱨ ᱟᱵᱚ ᱵᱷᱳᱴ ᱮᱢ ᱠᱟᱛᱮ, ᱢᱤᱢᱤᱫᱴᱟᱝ ᱵᱷᱳᱴ ᱮᱢ ᱠᱟᱛᱮ ᱵᱚᱱ ᱵᱮᱱᱟᱣ ᱟᱠᱟᱫᱮᱭᱟ, ᱩᱱᱤ ᱥᱚᱨᱠᱟᱨ ᱟᱵᱚ ᱢᱤᱢᱤᱫᱴᱟᱝ ᱵᱷᱳᱴ ᱟᱯᱚᱥ ᱨᱩᱣᱟᱹᱲ ᱠᱟᱛᱮ ᱵᱚᱱ ᱧᱩᱨ ᱫᱟᱲᱮᱭᱟᱭᱟ, ᱱᱚᱣᱟ ᱦᱚᱸ ᱟᱵᱚ ᱩᱭᱦᱟᱹᱨ ᱦᱩᱭ ᱟᱵᱚᱱᱟ᱾ ᱡᱟᱵ ᱛᱟᱠ ᱟᱵᱚ ᱨᱟᱡᱽᱱᱤᱛᱤᱠ ᱦᱚᱲ ᱠᱚ ᱟᱵᱚᱣᱟᱜ ᱥᱚᱢᱟᱡᱽ ᱨᱮᱱᱟᱜ ᱫᱟᱲᱮ ᱛᱮ ᱟᱵᱚ ᱞᱮᱠᱟ ᱵᱟᱵᱚ ᱠᱟᱹᱢᱤ ᱦᱚᱪᱚ ᱠᱚᱣᱟ, ᱩᱱ ᱠᱷᱚᱵᱚᱨ ᱱᱚᱝᱠᱟ ᱜᱮ ᱥᱚᱢᱟᱡᱽ ᱨᱟᱡᱽᱱᱤᱛᱤ ᱨᱮᱱ ᱡᱩᱲᱩ ᱨᱮᱠᱚ ᱦᱟᱹᱴᱤᱧ ᱠᱟᱵᱚᱱᱟ᱾ ᱟᱵᱚ ᱥᱚᱢᱟᱡᱽ ᱨᱮᱱ ᱢᱟᱹᱡᱷᱤ ᱦᱚᱯᱚᱱ ᱠᱚᱜᱮ, ᱯᱟᱨᱜᱟᱱᱟ ᱦᱚᱯᱚᱱ ᱠᱚᱜᱮ, BJP, AJSU, JMM, Congress ᱨᱮ ᱢᱮᱱᱟᱜ ᱠᱚᱣᱟ᱾ ᱟᱯᱮ ᱨᱟᱡᱽᱱᱤᱛᱤ ᱯᱮ, ᱯᱟᱨᱴᱤ ᱨᱮ ᱮᱢᱮᱞᱮ ᱮᱢᱯᱤ ᱵᱮᱱᱟᱜ ᱯᱮ, ᱢᱚᱱᱛᱨᱤ ᱦᱚᱸ ᱵᱮᱱᱟᱜ ᱯᱮ, ᱢᱮᱱᱠᱷᱟᱱ ᱢᱚᱱᱛᱨᱤ ᱮᱢᱮᱞᱮ ᱮᱢᱯᱤ ᱵᱮᱱᱟᱣ ᱠᱟᱛᱮ ᱥᱚᱢᱟᱡᱽ ᱨᱮᱱᱟᱜ ᱩᱭᱦᱟᱹᱨ ᱯᱮ, ᱥᱚᱢᱟᱡᱽ ᱨᱮᱱᱟᱜ ᱦᱚᱸ ᱠᱟᱹᱢᱤ ᱯᱮ, ᱟᱨ ᱵᱟᱝᱠᱷᱟᱱ ᱫᱚ ᱚᱱᱠᱟᱱ ᱮᱢᱮᱞᱮ ᱮᱢᱯᱤ ᱫᱚ ᱟᱞᱮ ᱵᱟᱝ ᱫᱚᱨᱠᱟᱨ᱾ ᱟᱫᱚ ᱡᱚᱠᱷᱚᱱ ᱵᱷᱳᱴ ᱨᱮ ᱪᱩᱱᱟᱣ ᱡᱚᱠᱷᱚᱱ ᱠᱚ ᱦᱤᱡᱩᱜᱼᱟ, ᱟᱵᱚ ᱵᱚ ᱠᱩᱞᱤ ᱠᱚᱣᱟ, ᱟᱞᱮᱭᱟᱜ ᱡᱩᱫᱤ ᱯᱮ ᱠᱟᱹᱢᱤᱭᱟ, ᱡᱟᱦᱟᱸᱭ ᱟᱵᱚ ᱮ ᱨᱚᱲᱟᱭ, ᱡᱟᱦᱟᱸᱭ ᱟᱵᱚ ᱮ ᱠᱟᱹᱢᱤᱭᱟ, ᱟᱵᱚ ᱵᱟᱧᱪᱟᱣ ᱵᱚᱱᱟ, ᱩᱱᱤ ᱜᱮ ᱟᱵᱚ ᱵᱷᱳᱴ ᱵᱚ ᱮᱢᱟᱭᱟ, ᱩᱱᱤ ᱜᱮᱵᱚ ᱵᱟᱧᱪᱟᱣᱮᱭᱟ᱾ ᱡᱟᱦᱟᱸᱭ ᱟᱵᱚ ᱵᱟᱭ ᱵᱟᱧᱪᱟᱣ ᱵᱚᱱᱟ, ᱟᱵᱚᱣᱟᱜ ᱢᱟᱨᱟᱝ ᱵᱩᱨᱩ ᱵᱟᱭ ᱵᱟᱧᱪᱟᱣᱟ, ᱟᱵᱚᱣᱟᱜ ᱞᱩᱜᱩ ᱵᱩᱨᱩ ᱵᱟᱭ ᱵᱟᱧᱪᱟᱣᱟ, ᱟᱵᱚᱣᱟᱜ ᱥᱚᱢᱟᱡᱽ ᱥᱟᱶᱛᱟ, ᱦᱚᱠ ᱚᱫᱷᱤᱠᱟᱨ, ᱥᱟᱨᱱᱟ ᱫᱷᱚᱨᱚᱢ, ᱟᱵᱚᱣᱟᱜ ᱨᱟᱡᱽ ᱵᱷᱟᱥᱟ, ᱟᱵᱚᱣᱟᱜ ᱚᱞ ᱯᱟᱲᱦᱟᱣ, ᱟᱵᱚᱣᱟᱜ ᱚᱫᱷᱤᱠᱟᱨ ᱨᱮᱱᱟᱜ ᱠᱟᱛᱷᱟ ᱵᱟᱭ ᱢᱮᱱᱟ, ᱚᱱᱠᱟᱱ ᱯᱟᱨᱴᱤ ᱠᱚᱫᱚ ᱟᱵᱚ ᱟᱹᱛᱩ ᱵᱟᱦᱮᱨ ᱠᱷᱚᱱ ᱫᱚ ᱵᱟᱵᱚᱱ ᱵᱚᱞᱚ ᱦᱚᱪᱚ ᱟᱠᱚᱣᱟ᱾ ᱱᱚᱣᱟ ᱟᱵᱚ ᱨᱮᱰᱤ ᱛᱟᱦᱮᱱ ᱦᱩᱭ ᱟᱵᱚᱱᱟ᱾ ᱟᱫᱚ ᱪᱚᱞᱚ, ᱟᱭᱢᱟ ᱥᱟᱺᱜᱤᱧ ᱠᱷᱚᱱ ᱠᱚ ᱦᱚᱲ ᱠᱚ ᱦᱮᱡ ᱟᱠᱟᱱ ᱛᱟᱵᱚᱱᱟ᱾ ᱱᱤᱭᱟᱹ ᱜᱮ ᱟᱵᱚ ᱫᱚ ᱵᱟᱧᱪᱟᱣ ᱫᱟᱲᱮᱭᱟᱵᱚᱱᱟ᱾ ᱱᱤᱛᱚᱜ ᱦᱮᱢᱚᱱᱛ ᱥᱚᱨᱮᱱ ᱢᱮᱱᱟᱭᱟ, ᱱᱩᱭ ᱫᱚ ᱥᱤᱨᱟᱹ ᱢᱚᱱᱛᱨᱤ ᱠᱟᱱᱟᱭ, ᱱᱩᱭᱟᱜ ᱠᱟᱜᱚᱡᱽ ᱨᱮ ᱫᱟᱲᱮ ᱢᱮᱱᱟᱜᱼᱟ᱾ ᱚᱱᱟᱛᱮ ᱟᱵᱚ ᱱᱮᱦᱚᱨ ᱫᱤᱥᱚᱢ ᱦᱚᱲᱟᱜ ᱛᱟᱦᱮᱱᱟ, ᱟᱨ ᱱᱚᱣᱟ ᱱᱮᱦᱚᱨ ᱫᱚ ᱟᱵᱚᱨᱮᱱ ᱱᱚᱣᱟ ᱢᱟᱨᱟᱝ ᱵᱩᱨᱩ ᱨᱮᱱ ᱠᱚᱢᱤᱴᱤ ᱟᱨ ᱞᱩᱜᱩ ᱵᱩᱨᱩ ᱨᱮᱱ ᱠᱚᱢᱤᱴᱤ ᱡᱟᱦᱟᱸ ᱢᱮᱱᱟᱜ ᱠᱚ ᱢᱟᱭᱤᱴ, ᱩᱱᱠᱩ ᱪᱟᱞᱟᱣ ᱠᱟᱛᱮ ᱠᱚ ᱥᱚᱫᱚᱨᱟ ᱟᱨ ᱵᱚ ᱢᱮᱛᱟᱭᱟ ᱡᱮ ᱱᱚᱣᱟ ᱟᱞᱮ ᱢᱟᱨᱟᱝ ᱵᱩᱨᱩ ᱟᱨ ᱞᱩᱜᱩ ᱵᱩᱨᱩ ᱵᱟᱧᱪᱟᱣ ᱠᱟᱜ ᱢᱮ᱾ ᱫᱚᱦᱲᱟ ᱢᱤᱫᱴᱤᱡ ᱠᱟᱛᱷᱟᱧ ᱢᱮᱛᱟ ᱯᱮᱭᱟ, ᱟᱜ ᱥᱟᱨ ᱠᱟᱹᱯᱤ ᱛᱟᱨᱣᱟᱲᱮ ᱡᱚᱛᱚ ᱚᱲᱟᱜ ᱨᱮ ᱫᱚᱦᱚᱭ ᱯᱮ᱾ ᱟᱵᱚ ᱡᱩᱫᱤ ᱥᱟᱱᱛᱟᱲ ᱟᱨ ᱵᱤᱨ ᱵᱤᱨᱥᱟᱹ ᱛᱤᱞᱠᱟᱹ ᱨᱮᱱ ᱟᱵᱚ ᱦᱚᱯᱚᱱ ᱠᱟᱱᱟ ᱵᱚᱱ, ᱮᱱᱠᱷᱟᱱ ᱚᱲᱟᱜ ᱨᱮ ᱟᱜ ᱥᱟᱨ ᱠᱟᱹᱯᱤ ᱛᱟᱨᱣᱟᱲᱮ ᱫᱚ ᱱᱤᱦᱟᱹᱛ ᱛᱟᱦᱮᱱ ᱢᱟ᱾ ᱯᱟᱛᱟ ᱧᱮᱧᱮᱞ ᱞᱮᱠᱟ ᱯᱚᱠᱮᱴ ᱨᱮ ᱥᱩᱜ ᱠᱟᱛᱮ ᱱᱚᱝᱠᱟ ᱨᱮᱞᱤ ᱨᱮᱫᱚ ᱟᱞᱚᱵᱚᱱ ᱦᱤᱡᱩᱜ ᱢᱟ᱾ ᱟᱵᱚᱣᱟᱜ ᱛᱤᱨᱮ ᱟᱜ ᱥᱟᱨ ᱠᱟᱹᱯᱤ ᱡᱷᱟᱞᱠᱟᱣ ᱛᱟᱦᱮᱱ ᱢᱟ, ᱛᱚᱵᱮ ᱮᱱᱟᱝ ᱟᱵᱚ ᱫᱚ ᱞᱟᱹᱲᱦᱟᱹᱭ ᱨᱮᱵᱚᱱ ᱡᱤᱛᱠᱟᱹᱨ ᱫᱟᱲᱮᱭᱟᱜᱼᱟ᱾ ᱛᱮᱦᱮᱧ ᱚᱱᱟ ᱟᱜ ᱥᱟᱨ ᱛᱮ ᱦᱚᱲ ᱵᱚ ᱛᱩᱧ ᱠᱚᱣᱟ, ᱢᱟᱜ ᱠᱚᱣᱟ ᱵᱟᱝ ᱨᱮᱦᱚᱸ, ᱢᱮᱱᱠᱷᱟᱱ ᱚᱱᱟ ᱧᱮᱞ ᱛᱮᱠᱚ ᱵᱚᱛᱚᱨ ᱟᱵᱚᱱᱟ᱾ ᱟᱫᱚ ᱚᱱᱟ ᱥᱟᱶ ᱥᱟᱶᱛᱮ ᱚᱞᱚᱜ ᱯᱟᱲᱦᱟᱜ ᱯᱮ ᱛᱟᱵᱚᱱ, ᱜᱤᱫᱟᱹᱨ ᱠᱚ ᱯᱤᱫᱟᱹᱨ ᱠᱚ ᱚᱞ ᱯᱟᱲᱦᱟᱣ ᱦᱚᱪᱚ ᱠᱚᱯᱮ, ᱰᱟᱠᱛᱚᱨ, ᱤᱧᱡᱤᱱᱤᱭᱟᱨ, ᱚᱯᱷᱤᱥᱟᱨ ᱟᱨ ᱵᱤᱰᱤᱳ, ᱥᱤᱳ, ᱫᱟᱨᱚᱜᱟ ᱵᱟᱲᱟ ᱵᱟᱹᱵᱩ ᱵᱮᱱᱟᱣ ᱠᱚᱢᱟ᱾ ᱟᱨ ᱦᱟᱺᱰᱤ ᱯᱟᱹᱨᱣᱟᱹ ᱠᱷᱚᱱ ᱥᱟᱦᱟᱜ ᱢᱟ᱾ ᱟᱵᱚᱣᱟᱜ ᱮᱱᱮᱡ ᱥᱮᱨᱮᱧ ᱛᱟᱦᱮᱱ ᱜᱮᱭᱟ, ᱨᱚᱲ ᱞᱟᱸᱫᱟ ᱛᱟᱦᱮᱱ ᱜᱮᱭᱟ, ᱨᱟᱹᱥᱠᱟᱹ ᱨᱚᱢᱚᱡᱽ ᱦᱚᱸ ᱛᱟᱦᱮᱱ ᱜᱮᱭᱟ᱾ ᱦᱟᱺᱰᱤ ᱯᱟᱹᱨᱣᱟᱹ ᱠᱷᱚᱱ ᱥᱟᱦᱟᱜ ᱢᱟᱵᱚᱱ, ᱠᱚᱢ ᱵᱚᱱ ᱧᱩᱭ ᱢᱟ᱾ ᱵᱚᱸᱜᱟ ᱵᱟᱹᱧ ᱢᱟᱱᱟᱭᱮᱫ ᱵᱚᱱᱟ, ᱵᱚᱸᱜᱟ ᱫᱚᱵᱚ ᱵᱚᱸᱜᱟ ᱵᱩᱨᱩᱭᱟ ᱟᱨ ᱧᱩᱧᱩ ᱦᱚᱸ ᱵᱟᱹᱧ ᱢᱟᱱᱟᱭᱮᱫ ᱵᱚᱱᱟ, ᱢᱮᱱᱠᱷᱟᱱ ᱠᱚᱢ ᱫᱷᱟᱨᱟ ᱵᱚᱱ ᱧᱩᱭ ᱢᱟ᱾ ᱟᱨ ᱵᱚᱸᱜᱟ, ᱚᱱᱟ ᱥᱟᱨᱮᱡ ᱯᱩᱭᱥᱟᱹ ᱛᱮ ᱜᱤᱫᱽᱨᱟᱹ ᱯᱤᱫᱽᱨᱟᱹ ᱵᱚᱱ ᱚᱞ ᱯᱟᱲᱦᱟᱣ ᱠᱚᱢᱟ᱾ ᱟᱫᱚ ᱢᱟ ᱥᱟᱱᱟᱢ ᱠᱚ ᱫᱚᱦᱲᱟ ᱛᱮ ᱢᱟᱨᱟᱝ ᱵᱩᱨᱩ ᱡᱚᱦᱟᱨ, ᱞᱩᱜᱩ ᱵᱩᱨᱩ ᱫᱚ ᱚᱠᱚᱭᱟ? ᱞᱩᱜᱩ ᱵᱩᱨᱩ ᱫᱚ ᱚᱠᱚᱭᱟ? ᱢᱟᱨᱟᱝ ᱵᱩᱨᱩ ᱫᱚ ᱚᱠᱚᱭᱟ? ᱢᱟᱨᱟᱝ ᱵᱩᱨᱩ ᱫᱚ ᱚᱠᱚᱭᱟᱜ? ᱡᱚᱦᱟᱨ᱾